ᱱᱤᱛᱚᱜᱟᱜ ᱡᱩᱢ ᱨᱮᱵᱚ ᱥᱮᱞᱮᱫ ᱟᱠᱟᱱ ᱡᱤᱣᱤᱫ ᱵᱚᱸᱜᱟ ᱥᱟᱱᱛᱟᱞᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱜᱚᱢᱠᱮ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱤᱧ ᱥᱮᱫ ᱠᱷᱚᱱ ᱦᱩᱰᱤᱧ ᱢᱟᱪᱷᱟ ᱨᱤᱯᱳᱨᱴ ᱫᱚ ᱱᱚᱣᱟ ᱜᱮ ᱜᱚᱢᱠᱮ, ᱡᱟᱦᱟᱸ ᱟᱵᱚ ᱠᱚᱣᱟᱜ ᱥᱚᱢᱟᱡᱽ ᱨᱮ ᱥᱚᱝᱵᱤᱫᱷᱟᱱ ᱟᱨ ᱡᱚᱱᱛᱚᱱᱛᱨᱚ ᱞᱟᱹᱜᱩ ᱨᱮᱭᱟᱜ ᱡᱟᱦᱟᱸ ᱚᱱᱥᱚᱱ ᱫᱷᱚᱨᱱᱟ ᱯᱨᱳᱜᱨᱟᱢ ᱟᱵᱚ ᱜᱚᱴᱟ ᱵᱷᱟᱨᱚᱛ ᱫᱤᱥᱚᱢ ᱨᱮ ᱮᱛᱚᱦᱚᱵ ᱟᱠᱟᱱ, ᱟᱫᱚ ᱟᱞᱮ ᱟᱥᱟᱢ ᱨᱮ ᱱᱤᱛ ᱫᱷᱟᱹᱵᱤᱡ ᱟᱹᱰᱤ ᱜᱟᱱ ᱠᱟᱨᱚᱱ ᱛᱮ ᱵᱟᱞᱮ ᱦᱩᱭ ᱫᱟᱲᱮ ᱠᱟᱣᱫᱟ᱾ ᱤᱠᱷᱟᱹᱱ ᱮᱱ ᱨᱮᱦᱚᱸ ᱱᱚᱣᱟ ᱨᱮᱭᱟᱜ ᱫᱤᱱ ᱛᱟᱹᱨᱤᱠᱷ ᱠᱚ ᱟᱞᱮ ᱞᱮ ᱱᱮᱰᱟ ᱜᱚᱴᱟ ᱠᱮᱫᱟ᱾ ᱟᱨ ᱚᱱᱟ ᱦᱤᱥᱟᱹᱵ ᱛᱮ ᱱᱟᱦᱟᱜ 18 ᱛᱟᱹᱨᱤᱠᱷ ᱠᱷᱚᱱ ᱟᱞᱮ ᱟᱥᱟᱢ ᱨᱮᱦᱚᱸ ᱱᱚᱣᱟ ᱦᱩᱭ ᱦᱚᱪᱚᱭ ᱨᱮᱭᱟᱜ ᱞᱮ ᱠᱩᱨᱩᱢᱩᱴᱩᱭᱮᱫᱼᱟ᱾ ᱟᱨ ᱱᱚᱣᱟ ᱫᱚ ᱟᱵᱚ ᱦᱩᱭ ᱦᱚᱪᱚᱭ ᱟᱹᱰᱤ ᱞᱟᱹᱠᱛᱤ ᱢᱮᱱᱟᱜᱼᱟ᱾ ᱠᱟᱨᱚᱱ ᱫᱚ ᱥᱟᱹᱨᱤᱜᱮ ᱱᱚᱜᱼᱚᱭ ᱡᱮ ᱱᱤᱛ ᱜᱮ ᱟᱵᱚ ᱛᱟᱞᱟᱨᱮ ᱱᱟᱨᱟᱭᱚᱱ ᱢᱩᱨᱢᱩ ᱜᱚᱢᱠᱮ ᱛᱟᱹᱠᱤᱱ ᱢᱤᱫᱴᱮᱱ ᱨᱤᱯᱳᱨᱴ ᱠᱤᱱ ᱞᱟᱹᱭᱟᱫ ᱵᱚᱱᱟ ᱡᱮ ᱟᱛᱳ ᱥᱚᱢᱟᱡᱽ ᱨᱮᱱ ᱡᱟᱦᱟᱸᱭ ᱫᱚ ᱵᱩᱞ ᱢᱟᱛᱟᱞ ᱢᱩᱨᱩᱠ ᱢᱟᱹᱡᱷᱤ ᱠᱟᱨᱚᱱ ᱛᱮ, ᱟᱭᱤᱱ ᱠᱟᱹᱱᱩᱱ ᱥᱚᱝᱵᱤᱫᱷᱟᱱ ᱵᱟᱝ ᱢᱟᱱᱟᱣ ᱵᱟᱛᱟᱣ ᱠᱟᱨᱚᱱ ᱛᱮ ᱢᱤᱫᱴᱮᱱ ᱥᱤᱫᱷᱟᱹ ᱥᱟᱫᱷᱟ ᱦᱩᱰᱤᱧ ᱢᱟᱪᱷᱟ ᱡᱟᱦᱟᱱᱟᱜ ᱜᱮ ᱪᱮᱠᱟ ᱠᱟᱨᱚᱱ ᱛᱮ 17,000 ᱴᱟᱠᱟ ᱰᱟᱸᱰᱚᱢ ᱥᱟᱞᱟᱜ ᱩᱱᱤᱭᱟᱜ ᱡᱟᱦᱟᱸ ᱫᱚ ᱟᱨᱡᱟᱣ ᱨᱮᱭᱟᱜ ᱢᱤᱫᱴᱮᱱ ᱯᱚᱱᱛᱷᱟ ᱥᱮ ᱦᱚᱨ ᱠᱟᱱ ᱛᱟᱭᱟ, ᱚᱱᱟ ᱦᱚᱨ ᱦᱚᱸ ᱴᱟᱹᱴᱤ ᱮᱥᱮᱫ ᱩᱛᱟᱹᱨ᱾ ᱱᱚᱣᱟ ᱫᱚ ᱱᱚᱣᱟ ᱥᱟᱫᱷᱤᱱ ᱵᱷᱟᱨᱚᱛ ᱫᱤᱥᱚᱢ ᱨᱮ ᱛᱤᱱᱟᱹᱜ ᱢᱟᱨᱟᱝ ᱚᱱᱭᱟᱭ ᱠᱟᱱᱟ᱾ ᱟᱨ ᱱᱚᱣᱟ ᱢᱮᱱᱛᱮᱜᱮ ᱟᱵᱚ ᱥᱟᱹᱨᱤᱜᱮ ᱱᱚᱣᱟ ᱵᱚᱱ ᱢᱮᱱ ᱫᱟᱲᱮᱭᱟᱜ ᱠᱟᱱᱟ ᱡᱮ ᱱᱚᱰᱮ ᱫᱚ ᱚᱛᱛᱟᱪᱟᱨ, ᱛᱟᱱᱟᱥᱟᱦᱤ, ᱜᱩᱱᱰᱟᱜᱟᱨᱫᱤ ᱪᱟᱞᱟᱜ ᱠᱟᱱᱟ᱾ ᱱᱚᱣᱟ ᱜᱮ ᱥᱟᱹᱨᱤ ᱠᱟᱛᱷᱟ ᱠᱟᱱᱟ᱾ ᱠᱟᱨᱚᱱ ᱫᱚ ᱩᱱᱤ ᱢᱤᱫᱴᱮᱱ ᱟᱵᱚᱨᱮᱱ ᱵᱚᱭᱦᱟ ᱫᱚ ᱢᱤᱫᱴᱮᱱᱮ ᱵᱟᱝ ᱠᱟᱱᱟ᱾ ᱩᱱᱤ ᱢᱤᱫᱴᱮᱱ ᱟᱵᱚᱨᱮᱱ ᱵᱚᱭᱦᱟ ᱜᱮ ᱯᱩᱨᱟᱹ ᱵᱷᱟᱨᱚᱛ ᱫᱤᱥᱚᱢ ᱨᱮᱱ ᱢᱤᱫᱴᱮᱱ ᱵᱚᱭᱦᱟ ᱠᱟᱱᱟᱭ᱾ ᱩᱱᱤ ᱢᱤᱫ ᱦᱚᱲ ᱴᱷᱮᱡ ᱚᱱᱠᱟ ᱡᱩᱫᱤ ᱦᱩᱭᱩᱜ ᱠᱟᱱᱟ, ᱮᱸᱰᱮᱠᱷᱟᱱ ᱥᱟᱨᱮᱡ ᱠᱚ ᱴᱷᱮᱡ ᱵᱟᱝ ᱦᱩᱭᱩᱜ ᱠᱟᱱᱟ, ᱚᱱᱟ ᱫᱚ ᱵᱟᱝ ᱩᱭᱦᱟᱹᱨ ᱛᱮ ᱦᱩᱭᱩᱜᱼᱟ᱾ ᱠᱟᱨᱚᱱ ᱩᱱᱤ ᱢᱤᱫ ᱦᱚᱲ ᱴᱷᱮᱡ ᱚᱱᱠᱟ ᱦᱩᱭᱩᱜ ᱠᱟᱱᱟ, ᱢᱟᱱᱮ ᱟᱵᱚ ᱥᱟᱱᱟᱢ ᱠᱚ ᱴᱷᱮᱡ ᱚᱱᱠᱟᱱᱟᱜ ᱦᱩᱭᱩᱜ ᱠᱟᱱᱟ᱾ ᱟᱫᱚ ᱱᱚᱣᱟ ᱞᱟᱹᱜᱤᱫ ᱡᱟᱦᱟᱸ ᱞᱮᱠᱟ ᱟᱵᱚ ᱱᱟᱨᱟᱭᱚᱱ ᱜᱚᱢᱠᱮ ᱛᱟᱹᱠᱤᱱᱟᱜ ᱟᱹᱭᱩᱨ ᱥᱩᱛᱩᱜ ᱥᱟᱞᱟᱜ ᱟᱠᱚᱨᱮᱱ ᱡᱟᱦᱟᱸ ᱛᱤᱱᱟᱹᱜ ᱜᱮ ᱟᱵᱚᱨᱮᱱ ᱠᱟᱹᱢᱤᱭᱟᱹ ᱠᱚᱣᱟᱜ, ᱡᱮ IIC ᱠᱷᱚᱱ ᱮᱦᱚᱵ ᱠᱟᱛᱮ SP, DM, ᱠᱟᱞᱮᱠᱴᱟᱨ ᱫᱷᱟᱹᱵᱤᱡ ᱱᱚᱣᱟ ᱨᱮᱭᱟᱜ ᱨᱤᱯᱳᱨᱴ ᱠᱚ ᱥᱮᱴᱮᱨ ᱟᱠᱟᱫ ᱛᱟᱵᱚᱱᱟ᱾ ᱟᱥ ᱵᱚ ᱫᱚᱦᱚᱭᱮᱫᱼᱟ ᱡᱟᱹᱨᱩᱲ ᱱᱚᱣᱟ ᱨᱮᱭᱟᱜ ᱱᱮᱭᱟᱭ ᱟᱵᱚ ᱵᱚᱱ ᱧᱟᱢ ᱜᱮᱭᱟ, ᱠᱟᱨᱚᱱ ᱟᱵᱚᱣᱟᱜ ᱥᱚᱢᱟᱡᱽ ᱦᱚᱸ ᱥᱚᱝᱵᱤᱫᱷᱟᱱ ᱛᱮᱜᱮ ᱪᱟᱞᱟᱜᱼᱟ᱾ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ, ᱟᱨ ᱚᱱᱟ ᱥᱚᱝᱵᱤᱫᱷᱟᱱ ᱞᱟᱛᱟᱨ ᱨᱮᱜᱮ ᱟᱵᱚ ᱦᱚᱸ ᱢᱮᱱᱟᱜ ᱵᱚᱱᱟ᱾ ᱟᱨ ᱱᱚᱝᱠᱟᱱᱟᱜ ᱠᱟᱹᱢᱤ ᱦᱚᱨᱟ ᱫᱚ ᱟᱵᱚ ᱵᱷᱟᱨᱚᱛ ᱫᱤᱥᱚᱢ ᱨᱮᱭᱟᱜ ᱟᱹᱫᱤᱵᱟᱹᱥᱤ ᱥᱟᱱᱛᱟᱞ ᱥᱚᱢᱟᱡᱽ ᱨᱮ ᱯᱨᱚᱛᱮᱠᱴᱤ ᱨᱟᱡᱽ ᱨᱮᱜᱮ ᱱᱚᱣᱟ ᱨᱮᱭᱟᱜ ᱵᱮᱵᱚᱥᱛᱷᱟ ᱜᱮ ᱢᱮᱱᱟᱜᱼᱟ᱾ ᱮᱱᱛᱮᱫ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮᱭᱟᱜ ᱵᱮᱵᱚᱥᱛᱷᱟ ᱫᱚ ᱪᱮᱫ? ᱱᱚᱣᱟ ᱜᱮᱛᱚ᱾ ᱮᱸᱰᱮᱠᱷᱟᱱ ᱜᱚᱴᱟ ᱴᱟᱺᱰᱤ ᱱᱚᱝᱠᱟᱱᱟᱜ ᱢᱮᱱᱟᱜᱼᱟ᱾ ᱟᱨ ᱡᱟᱵ ᱛᱟᱠ ᱱᱚᱣᱟ ᱥᱚᱝᱵᱤᱫᱷᱟᱱ ᱥᱮ ᱡᱚᱱᱛᱚᱱᱛᱨᱚ ᱵᱟᱭ ᱞᱟᱹᱜᱩᱜᱼᱟ, ᱛᱚ ᱮᱸᱰᱮᱠᱷᱟᱱ ᱵᱚᱝᱥᱚᱱᱩᱜᱚᱛ, ᱵᱚᱝᱥᱚ ᱯᱚᱨᱚᱢᱯᱚᱨᱟᱜᱚᱛ ᱢᱟᱹᱡᱷᱤ ᱠᱟᱨᱚᱱ ᱛᱮ ᱱᱚᱣᱟ ᱫᱚ ᱦᱩᱭᱩᱜ ᱠᱟᱱᱟ ᱩᱱᱠᱩ ᱴᱷᱮᱱ ᱟᱠᱚ ᱨᱟᱡᱟ ᱢᱟᱦᱟᱨᱟᱡᱟ ᱞᱮᱠᱟ ᱱᱤᱛ ᱦᱚᱸ ᱚᱱᱟ ᱥᱟᱥᱚᱱ ᱠᱚ ᱪᱟᱞᱟᱣᱮᱫ ᱠᱟᱱᱟ᱾ ᱟᱨ ᱱᱤᱨᱫᱳᱥ ᱵᱟᱝ ᱵᱷᱩᱞ ᱟᱠᱟᱫ ᱦᱚᱲ ᱠᱚᱦᱚᱸ ᱟᱠᱚ ᱠᱚ ᱤᱭᱩᱥᱮᱫ ᱠᱚᱣᱟ, ᱩᱱᱠᱩ ᱦᱚᱸᱠᱚ ᱤᱭᱩᱥᱚᱜ ᱠᱟᱱᱟ᱾ ᱠᱟᱨᱚᱱ ᱫᱚ ᱩᱱᱠᱩ ᱢᱟᱹᱡᱷᱤ ᱠᱟᱱᱟ ᱠᱚ ᱢᱮᱱᱛᱮ ᱢᱤᱫᱴᱮᱱ ᱵᱚᱛᱚᱨ ᱥᱮ ᱥᱤᱢᱟᱹ ᱠᱚ ᱫᱚᱦᱚ ᱟᱠᱟᱫᱼᱟ᱾ ᱟᱫᱚ ᱚᱱᱩᱥᱟᱥᱚᱱ ᱨᱩᱯ ᱛᱮ ᱡᱟᱦᱟᱸ ᱵᱮᱥ ᱛᱮ ᱪᱟᱞᱟᱣ ᱡᱟᱭᱜᱟ ᱨᱮ ᱵᱟᱹᱲᱤᱡ ᱱᱩᱠᱩ ᱜᱩᱱᱰᱟᱜᱟᱨᱫᱤ ᱠᱚ ᱪᱟᱞᱟᱣᱮᱫᱼᱟ ᱟᱠᱚᱣᱟᱜ ᱜᱚᱵᱚᱞ ᱨᱮ ᱫᱚᱦᱚ ᱠᱟᱛᱮ, ᱱᱚᱣᱟ ᱜᱮ ᱚᱥᱚᱝᱵᱤᱫᱷᱟᱱᱤᱠ ᱠᱟᱱᱟ᱾ ᱟᱨ ᱱᱚᱰᱮ ᱱᱚᱣᱟ ᱡᱚᱱᱚᱛᱚᱱᱛᱨᱚ ᱡᱩᱫᱤ ᱞᱟᱹᱜᱩᱜᱼᱟ, ᱮᱸᱰᱮᱠᱷᱟᱱ ᱟᱛᱳ ᱨᱮᱱ ᱥᱟᱱᱟᱢ ᱦᱚᱲ ᱢᱤᱞᱟᱹᱣ ᱠᱟᱛᱮ ᱢᱤᱫᱴᱮᱱ ᱢᱟᱹᱡᱷᱤ ᱠᱚ ᱵᱟᱪᱷᱟᱣᱮᱭᱟ, ᱡᱟᱦᱟᱸᱭ ᱫᱚ ᱡᱚᱛᱚ ᱦᱚᱲ ᱠᱚ ᱯᱟᱹᱛᱭᱟᱹᱣᱟᱭᱟ, ᱠᱩᱥᱤᱣᱟᱭᱟ᱾ ᱟᱨ ᱚᱱᱟ ᱞᱮᱠᱟᱛᱮ ᱩᱱᱤ ᱫᱚ ᱟᱭᱟᱜ ᱢᱚᱱ ᱢᱟᱹᱨᱡᱤ ᱡᱟᱦᱟᱱᱟᱜ ᱵᱟᱭ ᱪᱤᱠᱟ ᱫᱟᱲᱮᱭᱟᱜᱼᱟ᱾ ᱮᱸᱰᱮᱠᱷᱟᱱ ᱟᱵᱚᱣᱟᱜ ᱥᱚᱢᱟᱡᱽ ᱠᱷᱚᱱ ᱱᱚᱣᱟ ᱜᱩᱱᱰᱟᱜᱟᱨᱫᱤ, ᱚᱱᱱᱭᱟᱭ, ᱚᱛᱛᱟᱪᱟᱨ ᱟᱵᱚᱨᱮᱱ ᱦᱚᱲ ᱥᱟᱞᱟᱜ ᱜᱮ ᱱᱚᱣᱟ ᱫᱚ ᱪᱟᱵᱟᱜᱼᱟ᱾ ᱟᱨ ᱚᱱᱠᱟᱛᱮ ᱥᱚᱝᱵᱤᱫᱷᱟᱱ ᱨᱮᱭᱟᱜ ᱞᱟᱹᱜᱩᱭ ᱨᱮᱭᱟᱜ ᱥᱚᱯᱚᱛ ᱡᱮᱦᱮᱛᱩ ᱵᱷᱟᱨᱚᱛ ᱨᱮᱱ ᱨᱟᱥᱴᱨᱚᱯᱚᱛᱤ ᱡᱚᱢ ᱟᱠᱟᱫᱼᱟ ᱥᱮ ᱥᱟᱱᱟᱢ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱩᱱᱤ ᱞᱟᱛᱟᱨ ᱨᱮᱱ ᱥᱟᱱᱟᱢ ᱠᱚᱣᱟᱜ ᱱᱚᱣᱟ ᱫᱟᱭᱤᱛᱛᱚ ᱠᱟᱱᱟ ᱥᱚᱝᱵᱤᱫᱷᱟᱱ ᱞᱟᱹᱜᱩᱭ ᱞᱟᱹᱜᱤᱫ᱾ ᱤᱠᱷᱟᱹᱱ ᱱᱤᱛ ᱫᱷᱟᱹᱵᱤᱡ ᱵᱟᱠᱚ ᱞᱟᱹᱜᱩ ᱟᱠᱟᱫᱼᱟ᱾ ᱟᱫᱚ ᱟᱵᱚ ᱥᱮᱫ ᱠᱷᱚᱱ ᱦᱚᱸ ᱱᱚᱣᱟ ᱠᱟᱛᱷᱟ ᱫᱚ ᱡᱩᱜᱽ ᱡᱩᱜᱽ ᱠᱷᱚᱱ ᱛᱤᱥ ᱦᱚᱸ ᱵᱟᱭ ᱨᱟᱠᱟᱵ ᱞᱮᱱᱟ᱾ ᱜᱚᱢᱠᱮ ᱛᱤᱠᱤᱱᱟᱜ ᱩᱫᱩᱜ ᱫᱤᱥᱟᱹ ᱦᱚᱨ ᱛᱮ ᱱᱤᱛ ᱟᱵᱚ ᱱᱚᱣᱟ ᱠᱤᱱ ᱩᱫᱩᱜ ᱟᱵᱚᱱ ᱠᱟᱱᱟ, ᱥᱮ ᱟᱵᱚ ᱦᱚᱸ ᱵᱤᱪᱟᱹᱨ ᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱦᱟᱦᱟᱲᱟ ᱨᱮᱭᱟᱜ ᱠᱟᱛᱷᱟ, ᱥᱟᱫᱷᱤᱱ ᱵᱷᱟᱨᱚᱛ ᱨᱮ ᱱᱤᱛ ᱦᱚᱸ ᱟᱵᱚ ᱫᱚ ᱯᱚᱨᱟᱫᱷᱤᱱ ᱨᱮᱜᱮ ᱢᱮᱱᱟᱜ ᱵᱚᱱᱟ᱾ ᱮᱸᱰᱮᱠᱷᱟᱱ ᱞᱟᱦᱟᱱᱛᱤ ᱟᱵᱚ ᱪᱮᱫ ᱞᱮᱠᱟ? ᱡᱟᱦᱟᱸ ᱠᱟᱨᱚᱱ ᱛᱮ ᱥᱟᱱᱛᱟᱞᱤ ᱵᱷᱟᱥᱟ ᱜᱚᱢᱠᱮ ᱛᱟᱹᱠᱤᱱ ᱟᱹᱠᱤᱱᱟᱜ ᱡᱤᱣᱤᱫ, ᱢᱟᱱᱮ ᱡᱤᱵᱚᱱ ᱵᱷᱟᱥᱟ ᱞᱟᱹᱜᱤᱫ ᱠᱤᱱ ᱛᱮᱭᱟᱜ ᱠᱮᱜᱼᱟ ᱢᱮᱱᱛᱮ ᱜᱟᱱᱚᱜᱼᱟ᱾ ᱚᱱᱟ ᱵᱷᱟᱥᱟ ᱟᱸᱜᱚᱪ ᱦᱚᱪᱚ ᱠᱟᱛᱮ ᱦᱚᱸ, ᱮᱰ ᱥᱤᱰᱩᱞ ᱠᱟᱛᱮ ᱦᱚᱸ ᱱᱤᱛ ᱫᱚ ᱜᱚᱡ ᱵᱟᱨᱟᱠ ᱜᱮ ᱢᱮᱱᱟᱜᱼᱟ, ᱠᱟᱨᱚᱱ ᱚᱠᱟ ᱨᱟᱡᱽ ᱨᱮᱭᱟᱜ ᱨᱟᱡᱽ ᱵᱷᱟᱥᱟ ᱦᱚᱸ ᱵᱟᱭ ᱦᱩᱭ ᱞᱮᱱᱟ᱾ ᱟᱨ ᱱᱚᱣᱟ ᱨᱮᱱ ᱫᱩᱥᱤᱫᱟᱨ ᱫᱚ ᱚᱠᱚᱭ ᱠᱟᱱᱟ? ᱟᱵᱚ ᱠᱟᱱ ᱜᱮᱭᱟ ᱵᱚᱱ᱾ ᱟᱵᱚᱣᱟᱜ ᱱᱚᱣᱟ ᱢᱟᱹᱡᱷᱤ ᱥᱟᱥᱚᱱ ᱵᱮᱵᱚᱥᱛᱷᱟ, ᱢᱟᱨᱮ ᱵᱮᱵᱚᱥᱛᱷᱟ ᱱᱚᱣᱟ ᱠᱟᱱ ᱜᱮᱭᱟᱭ᱾ ᱠᱟᱨᱚᱱ ᱡᱟᱦᱟᱸ ᱵᱷᱟᱥᱟ ᱛᱮ ᱩᱱᱤ ᱨᱚᱲ ᱵᱟᱝ ᱥᱟᱱᱟᱭᱮᱫᱮ ᱠᱟᱱᱟ, ᱮᱸᱰᱮᱠᱷᱟᱱ ᱚᱱᱟ ᱵᱷᱟᱥᱟ ᱢᱟ ᱮᱰ ᱥᱤᱰᱩᱞ ᱠᱟᱛᱮᱫ ᱦᱚᱸ ᱜᱚᱡ ᱵᱟᱨᱟᱠ ᱜᱮ ᱱᱤᱛ ᱥᱟᱹᱵᱤᱛ ᱟᱠᱟᱱᱟ᱾ ᱟᱫᱚ ᱮᱸᱰᱮᱠᱷᱟᱱ ᱚᱱᱟ ᱞᱮᱠᱟᱛᱮ ᱥᱚᱝᱵᱤᱫᱷᱟᱱ ᱨᱮ ᱟᱵᱚᱣᱟᱜ ᱢᱳᱣᱞᱤᱠ ᱚᱫᱷᱤᱠᱟᱨ ᱢᱮᱱᱟᱜ, ᱱᱚᱣᱟ ᱨᱮᱭᱟᱜ ᱟᱹᱭᱫᱟᱹᱨ ᱦᱚᱸ ᱱᱤᱛ ᱫᱷᱟᱹᱵᱤᱡ ᱵᱟᱵᱚ ᱧᱟᱢ ᱟᱠᱟᱫᱼᱟ᱾ ᱮᱸᱰᱮᱠᱷᱟᱱ ᱟᱵᱚ ᱡᱩᱫᱤ ᱟᱣᱟᱡᱽ ᱵᱟᱵᱚ ᱨᱟᱠᱟᱵᱟ, ᱮᱸᱰᱮᱠᱷᱟᱱ ᱪᱮᱫ ᱞᱮᱠᱟ ᱨᱮᱵᱚ ᱧᱟᱢᱟ? ᱯᱩᱞᱤᱥ ᱯᱨᱚᱥᱟᱥᱚᱱ ᱟᱨ ᱮᱢᱟᱱ ᱛᱮᱢᱟᱱ ᱦᱩᱭ ᱫᱟᱲᱮᱭᱟᱜᱼᱟ, ᱱᱚᱣᱟ ᱨᱮᱭᱟᱜ ᱵᱟᱰᱟᱭ ᱩᱱᱟᱹᱜ ᱜᱟᱹᱦᱤᱨ ᱛᱮ ᱵᱟᱹᱱᱩᱜ ᱛᱟᱠᱚᱣᱟ᱾ ᱡᱟᱦᱟᱸ ᱞᱮᱠᱟ ᱱᱟᱨᱟᱭᱚᱱ ᱜᱚᱢᱠᱮ ᱛᱟᱹᱠᱤᱱᱟᱜ ᱜᱟᱞᱢᱟᱨᱟᱣ ᱛᱮ ᱢᱤᱫᱴᱮᱱ ᱯᱩᱥᱴᱟᱹᱣ ᱟᱵᱚ ᱵᱚᱱ ᱵᱩᱡᱷᱟᱹᱣ ᱮᱱᱟ ᱡᱮ ᱩᱱᱠᱩ ᱱᱤᱭᱟᱹ ᱜᱮᱠᱚ ᱩᱭᱦᱟᱹᱨᱮᱜᱼᱟ ᱡᱮ ᱱᱤᱛ ᱫᱚ ᱟᱹᱰᱤ ᱠᱚ ᱞᱟᱦᱟᱭᱮᱱᱟ, ᱨᱟᱥᱴᱨᱚᱯᱚᱛᱤ ᱵᱮᱱᱟᱣᱮᱱ ᱠᱷᱟᱡ ᱜᱮ ᱞᱟᱦᱟᱭᱮᱱᱟ, ᱢᱩᱠᱷᱭᱚᱢᱚᱱᱛᱨᱤ ᱵᱮᱱᱟᱣᱮᱱ ᱠᱷᱟᱡ ᱜᱮ ᱞᱟᱦᱟᱭᱮᱱᱟ᱾ ᱤᱠᱷᱟᱹᱱ ᱚᱱᱟ ᱫᱚ ᱡᱟᱹᱲ ᱫᱚ ᱵᱟᱝ ᱠᱟᱱᱟ, ᱚᱱᱟ ᱨᱮᱭᱟᱜ ᱨᱮᱦᱮᱫ ᱫᱚ ᱥᱚᱢᱟᱡᱽ ᱜᱮ ᱠᱟᱱᱟ᱾ ᱤᱠᱷᱟᱹᱱ ᱱᱚᱣᱟ ᱥᱚᱢᱟᱡᱽ ᱨᱮᱫᱚ ᱜᱟᱱᱫᱟᱜᱤ ᱛᱮ ᱯᱮᱨᱮᱡ ᱟᱠᱟᱱᱟ᱾ ᱟᱨ ᱚᱱᱟ ᱜᱟᱱᱫᱟᱜᱤ ᱥᱟᱯᱷᱟᱭ ᱞᱟᱹᱜᱤᱫ ᱫᱚ ᱮᱠᱢᱟᱛᱨᱚ ᱨᱟᱱ ᱫᱚ ᱱᱤᱛ ᱟᱵᱚ ᱡᱟᱦᱟᱸ ᱵᱚ ᱠᱟᱹᱢᱤ ᱠᱟᱱᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱥᱮᱸᱜᱮᱞ ᱱᱚᱣᱟ ᱵᱤᱪᱟᱹᱨ ᱦᱟᱹᱴᱤᱧ ᱥᱟᱞᱟᱜ ᱱᱤᱛ ᱯᱨᱚᱥᱟᱥᱚᱱᱟᱜ ᱢᱮᱫ ᱱᱚᱡᱚᱨ ᱦᱚᱸ ᱟᱵᱚᱣᱟᱜ ᱥᱚᱢᱟᱡᱽ ᱥᱮᱫ ᱚᱨ ᱟᱹᱜᱩᱭ, ᱚᱯᱷᱤᱥᱟᱨ ᱠᱚᱣᱟᱜ ᱢᱮᱫ ᱱᱚᱡᱚᱨ ᱦᱚᱸ ᱟᱵᱚᱣᱟᱜ ᱥᱚᱢᱟᱡᱽ ᱥᱮᱫ ᱚᱨ ᱟᱹᱜᱩᱭ, ᱛᱚᱵᱮ ᱩᱛᱟᱹᱨ ᱱᱚᱣᱟ ᱢᱤᱫᱴᱮᱱ ᱵᱤᱪᱟᱹᱨ ᱨᱟᱠᱟᱵᱚᱜᱼᱟ᱾ ᱟᱨ ᱥᱚᱛᱤᱫᱟᱦᱚ ᱯᱨᱚᱛᱷᱟ ᱞᱮᱠᱟ ᱟᱵᱚᱣᱟᱜ ᱥᱚᱢᱟᱡᱽ ᱠᱷᱚᱱ ᱱᱚᱣᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ, ᱱᱚᱣᱟ ᱡᱤᱱᱤᱥ ᱡᱟᱭᱡᱩᱜᱽ ᱞᱟᱹᱜᱤᱫ ᱪᱟᱵᱟᱜᱼᱟ᱾ ᱱᱚᱣᱟ ᱞᱟᱹᱜᱤᱫ ᱢᱤᱫᱴᱮᱱ ᱠᱟᱹᱱᱩᱱ ᱡᱩᱫᱤ ᱯᱚᱨᱤᱱᱚᱛᱚᱜᱼᱟ, ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮᱦᱚᱸ ᱡᱚᱱᱛᱚᱱᱛᱨᱚ ᱞᱟᱹᱜᱩᱜᱼᱟ, ᱮᱸᱰᱮᱠᱷᱟᱱ ᱟᱵᱚᱣᱟᱜ ᱥᱚᱢᱟᱡᱽ ᱥᱟᱞᱟᱜ ᱟᱵᱚ ᱦᱚᱸ ᱥᱟᱱᱟᱢ ᱞᱮᱠᱟ ᱵᱚᱱ ᱞᱟᱦᱟ ᱫᱟᱲᱮᱭᱟᱜᱼᱟ᱾ ᱱᱚᱣᱟ ᱜᱮ ᱮᱠᱢᱟᱛᱨᱚ ᱩᱯᱟᱹᱭ ᱠᱟᱱᱟ᱾ ᱟᱫᱚ ᱚᱱᱟ ᱦᱤᱥᱟᱹᱵ ᱛᱮ ᱟᱵᱚ ᱜᱚᱴᱟ ᱱᱚᱣᱟ ᱫᱚ ᱦᱩᱭ ᱦᱚᱪᱚᱭ ᱨᱮᱭᱟᱜ ᱡᱟᱹᱨᱩᱲ ᱢᱮᱱᱟᱜᱼᱟ, ᱟᱨ ᱦᱩᱭ ᱛᱮᱜᱮ ᱦᱩᱭᱩᱜᱼᱟ᱾ ᱤᱱᱟᱹ ᱪᱷᱟᱰᱟ ᱮᱴᱟᱜ ᱩᱯᱟᱹᱭ ᱫᱚ ᱟᱨ ᱪᱮᱫ ᱦᱚᱸ ᱵᱟᱹᱱᱩᱜᱼᱟ, ᱵᱟᱝᱠᱷᱟᱱ ᱵᱚ ᱜᱩᱡᱩᱜ ᱜᱮᱭᱟ, ᱱᱚᱣᱟ ᱜᱮ ᱯᱩᱥᱴᱟᱹᱣ ᱠᱟᱛᱷᱟ᱾ ᱟᱫᱚ ᱚᱱᱟ ᱦᱤᱥᱟᱹᱵ ᱛᱮ ᱟᱞᱮ ᱦᱚᱸ ᱱᱚᱣᱟ ᱠᱩᱨᱩᱢᱩᱴᱩ ᱵᱷᱮᱫ ᱨᱮ ᱢᱮᱱᱟᱜ ᱞᱮᱭᱟ ᱟᱨ ᱦᱩᱭ ᱦᱚᱪᱚᱭ ᱜᱮᱭᱟᱞᱮ ᱡᱟᱦᱟᱸ ᱞᱮᱠᱟ ᱨᱮᱜᱮ᱾ ᱮᱱᱤᱦᱟᱣ, ᱱᱚᱣᱟ ᱞᱟᱹᱜᱤᱫ ᱟᱞᱮ ᱦᱚᱸ ᱫᱤᱱᱟᱹᱢ ᱜᱮ ᱜᱟᱞᱢᱟᱨᱟᱣ ᱴᱮᱞᱤᱜᱨᱟᱢ ᱢᱟᱫᱽᱫᱷᱚᱢ ᱛᱮ ᱥᱮᱱᱚᱜ ᱠᱟᱱᱟ᱾ ᱫᱚᱥᱟᱨ ᱠᱟᱛᱷᱟ ᱫᱚ, ᱡᱟᱦᱟᱸ ᱟᱵᱚᱣᱟᱜ ᱥᱮᱸᱜᱮᱞ ᱯᱚᱨᱤᱵᱟᱨ ᱵᱮᱱᱟᱣ ᱨᱟᱠᱟᱵ ᱨᱮᱭᱟᱜ ᱠᱟᱹᱢᱤ ᱦᱚᱨᱟ ᱯᱨᱚᱛᱮᱠ ᱵᱞᱚᱠ ᱠᱷᱚᱱ ᱵᱞᱚᱠ ᱨᱮᱱ ᱞᱤᱰᱟᱨ ᱠᱚᱣᱟᱜ ᱨᱤᱯᱳᱨᱴ ᱞᱮᱠᱟᱛᱮ ᱵᱟᱰᱟᱭᱚᱜ ᱠᱟᱱ, ᱡᱟᱦᱟᱸ ᱫᱚ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱥᱮ ᱟᱵᱚᱣᱟᱜ ᱥᱚᱢᱟᱡᱽ ᱵᱮᱵᱚᱥᱛᱷᱟ ᱨᱮᱭᱟᱜ ᱠᱟᱛᱷᱟ ᱦᱚᱸ ᱱᱤᱛ ᱫᱚ ᱟᱛᱳ ᱟᱛᱳ ᱱᱚᱣᱟ ᱪᱚᱨᱪᱟ ᱥᱮ ᱵᱤᱪᱟᱹᱨ ᱵᱮᱱᱟᱣ ᱟᱠᱟᱱᱟ ᱡᱮ ᱥᱟᱹᱨᱤᱜᱮ ᱟᱵᱚ ᱫᱚ ᱢᱟᱲᱟᱝ ᱡᱟᱹᱛᱤ ᱵᱚ ᱞᱟᱹᱭᱩᱜᱼᱟ, ᱤᱠᱷᱟᱹᱱ ᱡᱚᱛᱚ ᱠᱷᱚᱡ ᱵᱚ ᱛᱟᱭᱚᱢ ᱟᱠᱟᱱᱟ, ᱞᱮᱸᱰᱟ ᱟᱠᱟᱱᱟ ᱵᱚ᱾ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱫᱚ ᱢᱮᱱᱟᱜᱼᱟ, ᱤᱠᱷᱟᱹᱱ ᱢᱟᱱᱚᱛ ᱵᱟᱹᱱᱩᱜᱼᱟ᱾ ᱟᱵᱚ ᱫᱚ ᱦᱚᱲ ᱞᱮᱠᱟ ᱵᱚ ᱡᱟᱱᱟᱢ ᱟᱠᱟᱱ ᱨᱮᱦᱚᱸ ᱥᱮᱛᱟ ᱥᱩᱠᱨᱤ ᱡᱟᱱᱣᱟᱨ ᱞᱮᱠᱟ ᱜᱮ ᱡᱤᱣᱤ ᱫᱚ ᱦᱩᱭᱩᱜ ᱠᱟᱱ ᱛᱟᱵᱚᱱᱟ᱾ ᱱᱚᱣᱟ ᱠᱚ ᱚᱱᱩᱵᱷᱚᱵ ᱫᱟᱲᱮᱭᱟᱜ ᱠᱟᱱᱟ᱾ ᱢᱟᱱᱮ ᱥᱚᱢᱟᱡᱽ ᱨᱮ ᱱᱚᱜᱼᱚᱭ ᱡᱮ ᱢᱤᱫᱴᱮᱱ ᱡᱟᱦᱟᱸ ᱫᱚ ᱡᱩᱢᱤᱫᱚᱜ ᱨᱮᱭᱟᱜ ᱟᱠᱷᱲᱟ, ᱞᱟᱦᱟᱱᱛᱤ ᱨᱮᱭᱟᱜ ᱟᱠᱷᱲᱟ ᱛᱤᱥ ᱦᱚᱸ ᱵᱟᱭ ᱵᱮᱱᱟᱣ ᱟᱠᱟᱱ ᱛᱟᱦᱮᱸᱱ᱾ ᱟᱨ ᱡᱟᱦᱟᱸ ᱠᱟᱨᱚᱱ ᱛᱮ ᱢᱟᱨᱮ ᱥᱟᱥᱚᱱ ᱵᱮᱵᱚᱥᱛᱷᱟ ᱨᱮᱫᱚ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱜᱮ ᱞᱮᱥᱚᱱ ᱠᱟᱱᱟ, ᱚᱱᱟᱜᱮ ᱢᱤᱫᱴᱮᱱ ᱯᱟᱲᱦᱟᱣ ᱠᱟᱱᱟ ᱠᱚ᱾ ᱟᱨ ᱚᱱᱟ ᱠᱟᱨᱚᱱ ᱛᱮ ᱡᱩᱣᱟᱹᱱ ᱯᱟᱹᱴᱷᱩᱣᱟᱹ ᱠᱚᱲᱟ ᱠᱩᱲᱤ ᱠᱚ ᱚᱱᱟᱨᱮ ᱵᱟᱠᱚ ᱥᱩᱯᱩᱨᱚᱜ ᱠᱟᱱᱟ, ᱚᱸᱰᱮ ᱵᱟᱠᱚ ᱪᱮᱫ ᱫᱟᱲᱮᱭᱟᱜ ᱠᱟᱱᱟ ᱥᱚᱢᱟᱡᱽ ᱫᱚ ᱪᱮᱫ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱱᱚᱣᱟ ᱫᱚ ᱪᱮᱫ ᱠᱟᱱᱟ᱾ ᱠᱟᱨᱚᱱ ᱮᱡᱮᱱᱰᱟ ᱵᱤᱦᱤᱱ ᱟᱵᱚᱣᱟᱜ ᱢᱤᱫᱴᱮᱱ ᱥᱚᱢᱟᱡᱽ ᱪᱟᱞᱟᱜ ᱠᱟᱱᱟ, ᱡᱟᱦᱟᱸ ᱫᱚ ᱢᱮᱱ ᱞᱮᱠᱷᱟᱱ ᱵᱟᱝ ᱵᱟᱹᱲᱤᱡᱚᱜᱼᱟ ᱡᱮ ᱵᱟᱠᱣᱟᱥ ᱥᱟᱥᱚᱱ ᱵᱮᱵᱚᱥᱛᱷᱟ ᱠᱟᱱᱟ, ᱵᱮᱠᱟᱨ ᱥᱟᱥᱚᱱ ᱵᱮᱵᱚᱥᱛᱷᱟ ᱠᱟᱱᱟ, ᱡᱟᱦᱟᱸ ᱥᱟᱥᱚᱱ ᱵᱮᱵᱚᱥᱛᱷᱟ ᱨᱮᱫᱚ ᱪᱮᱫ ᱦᱚᱸ ᱵᱟᱹᱱᱩᱜᱼᱟ᱾ ᱜᱟᱹᱭ ᱢᱟᱭ ᱜᱟᱹᱭ ᱠᱟᱱᱟ, ᱦᱚᱯᱚᱱ ᱜᱮ ᱵᱟᱭ ᱦᱚᱯᱚᱱᱚᱜ ᱠᱟᱱ ᱠᱷᱟᱡ ᱚᱱᱟ ᱨᱮᱭᱟᱜ ᱞᱟᱵᱷ ᱫᱚ ᱪᱮᱫ? ᱵᱮᱠᱟᱨ ᱩᱱᱤᱢ ᱟᱹᱥᱩᱞ ᱛᱷᱟᱠᱟᱣ ᱟᱠᱟᱱᱟ᱾ ᱚᱱᱠᱟ ᱟᱵᱚ ᱱᱚᱣᱟ ᱵᱮᱠᱟᱨ ᱴᱟᱭᱤᱢ ᱯᱟᱥ ᱜᱮ ᱪᱟᱞᱟᱜ ᱠᱟᱱᱟ᱾ ᱟᱫᱚ ᱱᱚᱣᱟ ᱨᱮ ᱟᱵᱚᱣᱟᱜ ᱤᱪᱪᱷᱟ ᱠᱩᱨᱩᱢᱩᱴᱩ ᱮᱠᱫᱚᱢ ᱥᱩᱫᱷᱟᱹᱨ ᱨᱮᱭᱟᱜ, ᱡᱩᱢᱤᱫ ᱫᱩᱲᱩᱵ ᱛᱟᱞᱟᱛᱮ ᱱᱚᱣᱟ ᱢᱤᱫᱴᱮᱱ ᱱᱟᱣᱟ ᱮᱴᱨᱟᱠᱥᱚᱱ ᱥᱮᱸᱜᱮᱞ ᱯᱚᱨᱤᱵᱟᱨ ᱟᱫᱷᱟᱨ ᱛᱮ ᱧᱮᱞ ᱧᱟᱢᱚᱜ ᱠᱟᱱᱟ᱾ ᱟᱨ ᱡᱟᱦᱟᱸ ᱡᱟᱦᱟᱸ ᱨᱮ ᱟᱹᱰᱤ ᱥᱟᱸᱜᱮ ᱟᱹᱛᱩ ᱢᱮᱱᱟᱜ ᱨᱮᱦᱚᱸ ᱢᱤᱫ ᱵᱟᱨ ᱜᱷᱟᱨᱚᱸᱡᱽ ᱟᱵᱚ ᱥᱟᱞᱟᱜ ᱠᱚ ᱜᱟᱛᱮ ᱟᱠᱟᱱ, ᱥᱮᱸᱜᱮᱞ ᱯᱚᱨᱤᱵᱟᱨ ᱞᱮᱠᱟᱛᱮ ᱵᱚ ᱥᱮᱞᱮᱫ ᱟᱠᱟᱫ ᱠᱚ, ᱩᱱᱠᱩᱣᱟᱜ ᱦᱚᱸ ᱡᱟᱱᱟᱢᱚᱜ ᱠᱷᱚᱱ ᱜᱩᱡᱩᱜ ᱦᱟᱹᱵᱤᱡ ᱨᱮᱭᱟᱜ ᱡᱟᱦᱟᱸ ᱫᱚ ᱠᱟᱹᱢᱤ ᱦᱚᱨᱟ ᱠᱚ ᱢᱮᱱᱟᱜᱼᱟ ᱨᱟᱭᱨᱤᱛ ᱛᱟᱞᱟᱛᱮ, ᱚᱱᱟ ᱠᱚᱨᱮ ᱥᱟᱸᱜᱮ ᱦᱚᱲ ᱵᱟᱠᱚ ᱜᱚᱲᱚ ᱟᱠᱚ ᱠᱟᱱ ᱚᱠᱛᱮ ᱨᱮ ᱟᱵᱚ ᱥᱮᱫ ᱠᱷᱚᱱ ᱥᱮᱱ ᱠᱟᱛᱮ ᱵᱚ ᱜᱚᱲᱚ ᱟᱠᱚ ᱠᱟᱱ ᱟᱨ ᱚᱱᱟ ᱵᱚᱱ ᱦᱩᱭ ᱯᱟᱨᱚᱢᱮᱫ ᱡᱚᱛᱚᱣᱟᱜ ᱵᱮᱨᱮᱞ ᱫᱟᱜ ᱛᱮ ᱢᱚᱡᱽ ᱟᱨ ᱱᱟᱯᱟᱭ ᱛᱮ, ᱱᱚᱣᱟ ᱦᱚᱸ ᱢᱤᱫᱴᱮᱱ ᱱᱟᱣᱟ ᱪᱚᱨᱪᱟ ᱨᱮᱭᱟᱜ ᱵᱤᱥᱚᱭ ᱵᱮᱱᱟᱣ ᱟᱠᱟᱱᱟ᱾ ᱟᱨ ᱚᱱᱠᱟᱛᱮ ᱱᱤᱛᱚᱜ ᱩᱱᱠᱩ ᱢᱤᱢᱤᱫ ᱦᱚᱲ ᱧᱮᱞ ᱠᱟᱛᱮ ᱥᱟᱸᱜᱮ ᱜᱮᱠᱚ ᱢᱮᱱᱮᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱟᱹᱭᱩᱨ ᱛᱮ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱱᱚᱣᱟ ᱫᱚ ᱥᱚᱢᱟᱡᱽ ᱵᱟᱧᱪᱟᱣ ᱞᱟᱹᱜᱤᱫ ᱥᱟᱶᱛᱮ ᱱᱤᱡᱮᱨ ᱵᱟᱧᱪᱟᱜ ᱞᱟᱹᱜᱤᱫ ᱦᱚᱸ ᱟᱹᱰᱤ ᱫᱚᱨᱠᱟᱨᱟᱜ ᱠᱟᱱᱟ ᱟᱨ ᱡᱟᱹᱨᱩᱲᱟᱜ ᱠᱟᱱᱟ᱾ ᱟᱨ ᱚᱱᱠᱟ ᱞᱮᱠᱟᱛᱮ ᱟᱠᱚ ᱦᱚᱸ ᱵᱟᱹᱭ ᱵᱟᱹᱭᱛᱮ ᱟᱵᱚ ᱥᱮᱫ ᱠᱚ ᱞᱟᱠᱮᱨᱚᱜ ᱠᱟᱱᱟ᱾ ᱮᱸᱰᱮᱠᱷᱟᱱ ᱟᱵᱚᱣᱟᱜ ᱠᱟᱹᱢᱤ ᱨᱮᱭᱟᱜ ᱯᱨᱚᱜᱨᱮᱥ ᱫᱚ ᱫᱤᱱ ᱵᱟ ᱫᱤᱱ ᱵᱟᱲᱦᱟᱜ ᱢᱮᱱᱟᱜᱼᱟ᱾ ᱟᱫᱚ ᱚᱱᱟ ᱛᱟᱞᱟᱨᱮ ᱟᱵᱚ ᱠᱟᱨᱡᱚᱠᱚᱨᱛᱟ ᱟᱨ ᱠᱟᱹᱢᱤᱭᱟᱹ ᱠᱚᱜᱮ ᱠᱚᱭᱮᱠᱴᱟ ᱫᱤᱱ ᱠᱷᱚᱱ ᱠᱤᱪᱷᱩ ᱜᱟᱱ ᱠᱟᱨᱚᱱ ᱛᱮ ᱟᱵᱚ ᱪᱮᱫ ᱞᱮᱠᱟ ᱪᱚ ᱢᱚᱱᱮ ᱡᱤᱣᱤ ᱨᱮ ᱩᱭᱦᱟᱹᱨ ᱯᱟᱞᱮ ᱛᱚ, ᱤᱠᱷᱟᱹᱱ ᱡᱟᱦᱟᱸ ᱵᱚ ᱠᱟᱹᱢᱤ ᱠᱟᱱᱟ, ᱮᱠᱫᱚᱢ ᱥᱚᱝᱵᱤᱫᱷᱟᱱ ᱞᱟᱛᱟᱨ ᱨᱮ ᱛᱟᱦᱮᱸ ᱠᱟᱛᱮ, ᱥᱚᱝᱵᱤᱫᱷᱟᱱ ᱨᱮᱭᱟᱜ ᱟᱹᱭᱤᱱ ᱠᱟᱹᱱᱩᱱ ᱵᱟᱛᱟᱣ ᱠᱟᱛᱮ, ᱜᱚᱢᱠᱮᱭᱟᱜ ᱩᱫᱩᱜ ᱦᱚᱨ ᱛᱮ ᱟᱵᱚ ᱵᱚᱱ ᱠᱟᱹᱢᱤ ᱠᱟᱱᱟ᱾ ᱮᱸᱰᱮᱠᱷᱟᱱ ᱥᱚᱛᱤᱫᱟᱦᱚ ᱯᱨᱚᱛᱷᱟ ᱩᱱᱟᱹᱜ ᱢᱟᱨᱟᱝ ᱵᱟᱹᱲᱤᱡ ᱯᱨᱚᱛᱷᱟ ᱛᱟᱦᱮᱸ ᱠᱟᱱᱟ, ᱡᱟᱦᱟᱸ ᱫᱚ ᱵᱨᱟᱦᱢᱚᱱ ᱠᱚ ᱥᱮ ᱯᱚᱱᱰᱤᱛ ᱠᱚ ᱞᱚᱱᱰᱚᱱ ᱫᱷᱟᱹᱵᱤᱡ ᱠᱚ ᱥᱮᱴᱮᱨ ᱞᱮᱱᱟ ᱤᱝᱨᱮᱡᱽ ᱠᱚ ᱴᱷᱮᱡ, ᱱᱚᱣᱟ ᱠᱟᱹᱱᱩᱱ ᱥᱮ ᱱᱚᱣᱟ ᱟᱞᱮᱭᱟᱜ ᱥᱚᱢᱟᱡᱽ ᱨᱮᱭᱟᱜ ᱨᱟᱭᱨᱤᱛ ᱪᱮᱛᱟᱱ ᱨᱮ ᱟᱯᱮ ᱫᱚ ᱟᱞᱚᱯᱮ ᱞᱟᱦᱟᱱᱛᱤᱜᱼᱟ, ᱱᱩᱱᱟᱹᱜ ᱫᱷᱟᱹᱵᱤᱡ ᱠᱚ ᱢᱮᱱ ᱞᱮᱜᱼᱟ᱾ ᱤᱠᱷᱟᱹᱱ ᱚᱱᱟ ᱤᱝᱨᱮᱡᱽ ᱠᱚ ᱵᱤᱪᱟᱹᱨ ᱫᱟᱲᱮᱭᱟᱫᱟ, ᱱᱚᱣᱟ ᱫᱚ ᱵᱟᱹᱲᱤᱡ ᱠᱟᱱᱟ, ᱠᱟᱹᱱᱩᱱ ᱠᱚ ᱵᱮᱱᱟᱣ ᱠᱮᱜᱼᱟ, ᱵᱮᱱᱟᱣ ᱠᱮᱫ ᱛᱮ ᱱᱤᱛᱚᱜ ᱚᱱᱟ ᱥᱚᱢᱟᱡᱽ ᱠᱷᱚᱡ ᱚᱴᱟᱝ ᱮᱱᱟ᱾ ᱟᱵᱚ ᱦᱚᱸ ᱱᱤᱛᱚᱜ ᱚᱱᱟ ᱥᱛᱷᱤᱛᱤ ᱨᱮᱜᱮ ᱵᱚ ᱛᱤᱸᱜᱩ ᱟᱠᱟᱱᱟ᱾ ᱟᱨ ᱱᱚᱣᱟ ᱟᱵᱚ ᱡᱩᱫᱤ ᱵᱟᱵᱚ ᱵᱩᱡᱷᱟᱹᱣ ᱦᱚᱪᱚ ᱠᱚᱣᱟ, ᱮᱸᱰᱮᱠᱷᱟᱱ ᱩᱱᱠᱩ ᱪᱤᱠᱟ ᱠᱚ ᱵᱩᱡᱷᱟᱹᱣᱟ? ᱚᱱᱟ ᱦᱤᱥᱟᱹᱵ ᱛᱮ ᱱᱚᱣᱟ ᱦᱚᱸ ᱞᱟᱹᱜᱩᱜ ᱜᱮᱭᱟ ᱟᱵᱚᱣᱟᱜ ᱠᱩᱨᱩᱢᱩᱴᱩ ᱪᱮᱛᱟᱱ ᱨᱮ, ᱱᱚᱣᱟ ᱯᱩᱥᱴᱟᱹᱣ ᱧᱮᱞ ᱧᱟᱢᱚᱜ ᱠᱟᱱᱟ᱾ ᱠᱟᱨᱚᱱ ᱥᱟᱹᱨᱤᱭᱟᱜ ᱫᱚ ᱡᱟᱦᱟᱸ ᱛᱤᱱᱟᱹᱜ ᱮᱢ ᱫᱟᱯᱟᱞ ᱨᱮᱦᱚᱸ ᱢᱤᱫ ᱫᱤᱱ ᱯᱚᱴᱮᱞᱚᱜ ᱜᱮᱭᱟ, ᱟᱨ ᱚᱱᱟ ᱫᱚ ᱥᱟᱱᱟᱢ ᱦᱚᱲ ᱠᱚ ᱵᱟᱰᱟᱭ ᱜᱮᱭᱟ᱾ ᱟᱫᱚ ᱚᱱᱟ ᱦᱤᱥᱟᱹᱵ ᱛᱮ ᱠᱟᱹᱢᱤ ᱦᱚᱨᱟ ᱠᱚ ᱟᱵᱚᱣᱟᱜ ᱫᱚ ᱴᱷᱤᱠ ᱜᱮ ᱪᱟᱞᱟᱜ ᱠᱟᱱᱟ, ᱞᱮᱠᱤᱱ ᱛᱷᱚᱲᱟ ᱞᱮᱦᱮᱢ ᱟᱠᱟᱱᱟ ᱠᱤᱪᱷᱩ ᱜᱟᱱ ᱠᱟᱨᱚᱱ ᱛᱮ᱾ ᱠᱩᱨᱩᱢᱩᱴᱩᱭᱮᱫᱼᱟ ᱱᱚᱣᱟ ᱟᱨᱦᱚᱸ ᱢᱟᱲᱟᱝ ᱞᱮᱠᱟ ᱟᱵᱚ ᱵᱟᱲᱦᱟᱣ ᱛᱮ ᱦᱩᱭᱩᱜᱼᱟ᱾ ᱟᱫᱚ ᱢᱟ ᱜᱚᱢᱠᱮ, ᱤᱧ ᱥᱮᱫ ᱠᱷᱚᱱ ᱦᱚᱸ ᱱᱤᱭᱟᱹ ᱚᱠᱛᱮ ᱨᱮ ᱠᱷᱟᱴᱚ ᱢᱟᱪᱷᱟ ᱨᱤᱯᱳᱨᱴ ᱥᱟᱞᱟᱜ ᱢᱤᱫ ᱵᱟᱨ ᱠᱷᱟᱴᱚ ᱢᱟᱪᱷᱟ ᱵᱤᱪᱟᱹᱨ ᱫᱚᱦᱚᱭ ᱛᱩᱞᱩᱡ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱥᱮᱸᱜᱮᱞ ᱡᱚᱦᱟᱨ᱾ ᱡᱚᱦᱟᱨ᱾ ᱟᱸᱡᱚᱢ ᱠᱮᱜᱼᱟ ᱵᱚ ᱟᱥᱟᱢ ᱫᱤᱥᱚᱢ ᱠᱷᱚᱱ ᱟᱵᱚᱭᱤᱡ ᱥᱮᱸᱜᱮᱞ ᱥᱚᱵᱷᱟᱯᱚᱛᱤ ᱟᱥᱟᱢ ᱯᱨᱚᱫᱮᱥ ᱥᱚᱱ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱟᱨ ᱠᱟᱛᱷᱟ ᱠᱚ ᱟᱨ ᱟᱹᱠᱤᱱᱟᱜ ᱟᱥᱟᱢ ᱯᱚᱱᱚᱛ ᱨᱮᱱᱟᱜ ᱥᱟᱯᱲᱟᱣ ᱠᱚ ᱪᱮᱛᱟᱱ ᱨᱮ ᱱᱚᱜᱼᱚᱭ ᱱᱤᱛᱚᱜ ᱡᱟᱦᱟᱸ ᱟᱵᱚ ᱥᱚᱝᱵᱤᱫᱷᱟᱱ ᱞᱟᱹᱜᱩ ᱟᱨ ᱡᱚᱱᱚᱛᱚᱱᱛᱨᱚ ᱞᱟᱹᱜᱩ ᱨᱮᱱᱟᱜ ᱫᱷᱟᱨᱱᱟ ᱯᱨᱚᱫᱚᱨᱥᱚᱱ ᱪᱟᱞᱟᱜ ᱠᱟᱱᱟ᱾ ᱚᱱᱟ ᱥᱟᱞᱟᱜ ᱛᱮ ᱟᱵᱚ ᱞᱤᱰᱟᱨ ᱠᱚ ᱪᱮᱫ ᱞᱮᱠᱟ ᱟᱵᱚ ᱵᱚ ᱠᱟᱹᱢᱤᱭᱟ, ᱟᱹᱰᱤ ᱵᱮᱥ ᱟᱹᱰᱤᱜᱟᱱ ᱠᱟᱛᱷᱟ ᱟᱵᱚ ᱠᱤᱱ ᱞᱟᱹᱭ ᱯᱩᱥᱴᱟᱹᱣᱟᱫ ᱵᱚᱱᱟ᱾ ᱟᱫᱚ ᱢᱟ ᱟᱵᱚᱭᱤᱡ ᱥᱚᱱ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱛᱟᱭᱚᱢ ᱟᱵᱚᱣᱟᱜ ᱨᱤᱯᱳᱨᱴ ᱠᱚ ᱛᱚᱸᱜᱮ ᱵᱚ ᱫᱚᱦᱚᱭ ᱢᱟ᱾ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱛ ᱨᱟᱡᱽ ᱨᱮᱱ ᱥᱟᱱᱟᱢ ᱠᱟᱹᱢᱤᱭᱟᱹ ᱠᱚ ᱥᱟᱶᱛᱮ ᱫᱤᱥᱚᱢ ᱜᱚᱢᱠᱮ, ᱯᱟᱹᱨᱥᱤ ᱫᱩᱞᱟᱹᱲᱤᱭᱟᱹ, ᱯᱟᱹᱨᱥᱤ ᱡᱤᱛᱠᱟᱹᱨᱤᱭᱟᱹ ᱟᱵᱚ ᱜᱚᱢᱠᱮ ᱥᱟᱞᱠᱷᱟᱱ ᱢᱩᱨᱢᱩ ᱥᱟᱶᱛᱮ ᱢᱮᱰᱟᱢ ᱟᱨ ᱟᱹᱞᱤᱧ ᱯᱟᱦᱴᱟ ᱠᱷᱚᱱ ᱫᱩᱞᱟᱹᱲ ᱜᱚᱰ ᱡᱚᱦᱟᱨ᱾ ᱟᱹᱞᱤᱧ ᱥᱤᱝᱨᱟᱹᱭ ᱦᱮᱢᱵᱨᱚᱢ, ᱠᱚᱴᱚᱠ ᱡᱤᱞᱟ ᱥᱚᱵᱷᱟᱯᱚᱛᱤ᱾ ᱟᱹᱞᱤᱧ ᱢᱚᱭᱩᱨᱵᱷᱚᱸᱡᱽ ᱨᱮᱱᱟᱜ ᱨᱟᱥᱢᱩᱱᱫᱤᱯᱩᱨ ᱵᱞᱚᱠ, ᱢᱩᱨᱰᱟ ᱵᱞᱚᱠ ᱨᱮ ᱟᱹᱞᱤᱧ ᱢᱮᱱᱟᱜ ᱞᱤᱧᱟ᱾ ᱟᱫᱚ ᱢᱩᱨᱰᱟ ᱵᱞᱚᱠ ᱨᱮᱜᱮ᱾ ᱟᱫᱚ ᱠᱷᱟᱴᱚ ᱢᱟᱪᱷᱟᱛᱮ ᱠᱟᱛᱷᱟ ᱞᱤᱧ ᱞᱟᱹᱭᱮᱜᱼᱟ᱾ ᱟᱫᱚ ᱱᱟᱦᱟᱜ ᱱᱚᱰᱮ ᱜᱮ ᱟᱹᱰᱤ ᱫᱤᱱ ᱠᱷᱚᱱᱟᱜ ᱞᱤᱧ ᱛᱟᱦᱮᱸ ᱠᱟᱱᱟ, ᱡᱮᱦᱮᱛᱩ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱᱟᱜ ᱠᱩᱨᱩᱢᱩᱴᱩ ᱛᱮ ᱡᱮᱢᱚᱱ ᱟᱵᱚᱣᱟᱜ ᱯᱟᱹᱨᱥᱤ ᱡᱤᱛᱠᱟᱹᱨ ᱞᱮᱱᱟ 8 ᱥᱤᱰᱩᱞ ᱨᱮ᱾ ᱟᱫᱚ ᱚᱱᱟ ᱞᱮᱠᱟᱛᱮ ᱟᱵᱚ ᱱᱚᱰᱮ 16 ᱵᱚᱨᱥᱚ ᱦᱩᱭᱱᱟ, ᱚᱱᱩᱥᱴᱷᱟᱱ ᱦᱚᱸ ᱛᱮᱭᱟᱨ ᱟᱠᱟᱱᱟ, ᱥᱠᱩᱞ ᱟᱥᱲᱟ᱾ ᱱᱚᱰᱮ ᱫᱚ ᱯᱷᱳᱨᱛᱷ ᱞᱮᱝᱜᱩᱭᱮᱡᱽ ᱛᱮ ᱯᱟᱲᱦᱟᱣ ᱠᱚ ᱦᱩᱭᱩᱜ ᱠᱟᱱᱟ᱾ ᱟᱫᱚ ᱛᱮᱦᱮᱧ ᱯᱩᱱ ᱦᱚᱲ ᱥᱟᱞᱟᱜ, ᱢᱟᱦᱫᱮᱨ ᱦᱤᱞᱳᱜ ᱯᱮ ᱦᱚᱲ ᱥᱟᱞᱟᱜ ᱱᱚᱣᱟ ᱠᱚ ᱵᱟᱨᱮ ᱛᱮᱞᱤᱧ ᱨᱚᱯᱚᱲᱮᱱᱟ ᱡᱮ ᱟᱵᱚᱣᱟᱜ ᱫᱷᱚᱨᱚᱢ, ᱟᱵᱚᱣᱟᱜ ᱨᱤᱡᱟᱨᱵᱷᱮᱥᱚᱱ, ᱡᱟᱹᱛᱤ ᱡᱳᱲ ᱠᱚ ᱟᱨ ᱟᱭᱢᱟ ᱠᱟᱛᱷᱟ ᱠᱚ ᱱᱚᱝᱠᱟ ᱞᱤᱧ ᱥᱚᱫᱚᱨᱟᱫ ᱠᱚᱣᱟᱞᱤᱧ ᱟᱨ ᱞᱤᱧ ᱢᱮᱛᱟᱫ ᱠᱚᱣᱟ, ᱱᱚᱣᱟ ᱨᱮ ᱟᱯᱮ ᱯᱮ ᱜᱚᱲᱚᱜᱼᱟ ᱪᱮ ᱵᱟᱝᱟ, ᱡᱮ ᱟᱯᱮ ᱠᱚᱣᱟᱜ ᱞᱟᱹᱠᱛᱤ ᱠᱟᱱᱟ ᱪᱮ ᱵᱟᱝ ᱠᱟᱱᱟ᱾ ᱛᱮᱦᱮᱧ ᱱᱚᱜᱼᱚ ᱱᱚᱝᱠᱟ ᱟᱵᱚ ᱪᱮᱛᱟᱱ ᱨᱮ ᱚᱥᱩᱵᱤᱫᱷᱟ ᱦᱩᱭᱩᱜ ᱠᱟᱱᱟ, ᱛᱮᱦᱮᱧ ᱦᱟᱥᱟ ᱠᱚ ᱨᱮᱡᱮᱫ ᱵᱚᱱᱟ᱾ ᱩᱲᱤᱥᱥᱟ ᱥᱚᱨᱠᱟᱨ ᱦᱚᱸ ᱜᱷᱳᱥᱚᱱᱟ ᱟᱠᱟᱫᱼᱟᱭ ᱡᱮ ᱟᱹᱫᱤᱵᱟᱹᱥᱤ ᱠᱚᱣᱟᱜ ᱦᱟᱥᱟ ᱠᱚ ᱦᱟᱛᱟᱣ ᱫᱟᱲᱮᱭᱟᱜᱼᱟ, ᱮᱴᱟᱜ ᱡᱟᱹᱛᱤ ᱠᱚᱦᱚᱸ᱾ ᱱᱚᱜᱼᱚ ᱱᱚᱝᱠᱟ ᱥᱴᱟᱭᱯᱮᱱᱰ ᱠᱚ ᱮᱢᱟᱱ ᱛᱮᱢᱟᱱᱟᱜ ᱚᱥᱩᱵᱤᱫᱷᱟ ᱦᱩᱭᱩᱜ ᱠᱟᱱᱟ᱾ ᱛᱮᱦᱮᱧ ᱫᱷᱚᱨᱚᱢ ᱡᱩᱲᱩ ᱵᱟᱹᱱᱩᱜ ᱟᱱᱟ᱾ ᱛᱮᱦᱮᱧ ᱨᱟᱛ ᱡᱟᱛᱨᱟ, ᱨᱟᱛ ᱠᱚᱨᱮ ᱟᱵᱚ ᱠᱚᱨᱮᱱ ᱦᱚᱲ ᱠᱚ ᱪᱟᱞᱟᱜ ᱠᱟᱱᱟ, ᱚᱱᱟ ᱠᱚ ᱪᱤᱠᱟᱹ ᱵᱮᱥᱚᱜ ᱠᱟᱱᱟ ᱠᱤ? ᱚᱱᱠᱟ ᱟᱹᱰᱤ ᱜᱚᱴᱟᱝ ᱮᱠᱡᱟᱢᱯᱚᱞ ᱠᱟᱛᱮ ᱩᱱᱠᱩ ᱥᱟᱞᱟᱜ ᱨᱚᱯᱚᱲ ᱦᱩᱭᱮᱱᱟ᱾ ᱟᱫᱚ ᱡᱟᱭᱦᱳᱠ, ᱩᱱᱠᱩ ᱠᱚᱣᱟᱜ ᱠᱟᱛᱷᱟ ᱠᱷᱚᱱ ᱵᱟᱰᱟᱭᱮᱱᱟ ᱡᱮ ᱟᱠᱚ ᱱᱚᱣᱟ ᱠᱟᱹᱢᱤ ᱨᱮᱠᱚ ᱜᱚᱲᱚᱜᱼᱟ ᱢᱮᱱᱫᱚ᱾ ᱟᱫᱚᱞᱤᱧ ᱢᱮᱛᱟᱜ ᱠᱚᱣᱟ, ᱟᱫᱚ ᱟᱵᱚ ᱵᱚᱱ ᱩᱭᱦᱟᱹᱨ ᱟᱠᱟᱫᱼᱟ, ᱟᱵᱚᱣᱟᱜ ᱯᱚᱧᱪᱟᱭᱮᱛ ᱱᱚᱰᱮ ᱜᱚᱲᱢᱚᱦᱟ ᱢᱮᱱᱟᱜᱼᱟ, ᱟᱨ ᱟᱵᱚ ᱯᱨᱚᱛᱮᱠ ᱯᱚᱧᱪᱟᱭᱮᱛ ᱨᱮ, ᱵᱞᱚᱠ ᱨᱮᱱᱟᱜ ᱯᱚᱧᱪᱟᱭᱮᱛ ᱨᱮ ᱱᱚᱣᱟ ᱫᱷᱟᱨᱱᱟ ᱠᱟᱹᱢᱤ ᱦᱚᱨᱟ ᱦᱩᱭᱩᱜᱼᱟ᱾ ᱱᱚᱣᱟ ᱠᱚᱨᱮ ᱪᱮᱫ ᱞᱮᱠᱟ ᱟᱯᱮ ᱯᱮ ᱜᱚᱲᱚᱜᱼᱟ ᱪᱮ ᱵᱟᱝ? ᱟᱫᱚ ᱡᱮᱦᱩᱸ ᱠᱮᱫ ᱜᱮᱭᱟ ᱠᱚ, ᱜᱚᱲᱚᱜᱼᱟ ᱠᱚ ᱢᱮᱱᱛᱮ ᱠᱚ ᱞᱟᱹᱭ ᱥᱚᱫᱚᱨ ᱠᱮᱜᱼᱟ᱾ ᱟᱵᱚ ᱱᱚᱰᱮ ᱢᱩᱨᱰᱟ ᱵᱞᱚᱠ ᱨᱤᱱᱤᱡ ᱯᱨᱮᱥᱤᱰᱮᱱᱴ, ᱟᱵᱚ ᱩᱱᱠᱤᱱ ᱥᱟᱞᱟᱜ ᱦᱚᱸᱞᱤᱧ ᱧᱟᱯᱟᱢ ᱞᱮᱱᱟ, ᱨᱚᱯᱚᱲ ᱞᱮᱱᱟᱞᱤᱧ ᱡᱮ ᱚᱱᱟ ᱫᱚ ᱦᱩᱭᱩᱜ ᱢᱟ, ᱟᱵᱚ ᱠᱚᱨᱟᱣ ᱟᱵᱚᱱ᱾ ᱟᱫᱚ ᱢᱮᱱ ᱨᱮᱱᱟᱜ ᱠᱟᱨᱚᱱ ᱫᱚ ᱱᱚᱣᱟ ᱠᱟᱱᱟ, ᱚᱛᱷᱚᱪᱚ ᱟᱹᱞᱤᱧ ᱱᱚᱣᱟ ᱮᱨᱤᱭᱟ ᱨᱮᱞᱤᱧ ᱛᱟᱦᱮᱸ ᱠᱟᱱᱟ ᱴᱚᱞᱟ ᱦᱚᱲ ᱞᱮᱠᱟᱜᱮ᱾ ᱢᱩᱨᱰᱟ ᱵᱞᱚᱠ ᱨᱮᱱ ᱯᱨᱟᱭ ᱦᱚᱲ ᱠᱚ ᱧᱮᱞ ᱟᱠᱟᱫ ᱞᱤᱧᱟ, ᱵᱟᱲᱟᱭ ᱟᱠᱟᱫ ᱠᱚ᱾ ᱡᱮᱦᱮᱛᱩ ᱱᱚᱣᱟ ᱚᱱᱩᱥᱴᱷᱟᱱ ᱨᱮᱵᱚᱱ ᱛᱟᱦᱮᱱ ᱠᱟᱱᱟ, ᱚᱱᱩᱥᱴᱷᱟᱱ ᱵᱚᱱ ᱵᱮᱨᱮᱫ ᱟᱠᱟᱫᱼᱟ, ᱟᱨ ᱱᱚᱣᱟ ᱠᱚ ᱪᱮᱛᱟᱱ ᱛᱮᱦᱚᱸ ᱟᱵᱚ ᱡᱟᱛᱮ ᱜᱤᱫᱽᱨᱟᱹ ᱜᱟᱨᱰᱤᱭᱟᱱ ᱠᱚᱦᱚᱸ ᱠᱚ ᱦᱤᱡᱩᱜ ᱥᱮᱱᱚᱜ ᱠᱟᱱᱟ, ᱩᱱᱠᱩ ᱠᱚᱦᱚᱸ ᱜᱟᱞᱢᱟᱨᱟᱣ ᱦᱩᱭᱩᱜ ᱠᱟᱱᱟ᱾ ᱟᱨ ᱱᱚᱣᱟ ᱠᱟᱛᱷᱟ ᱞᱤᱧ ᱢᱮᱛᱟᱣ ᱠᱟᱱᱟ, ᱛᱮᱦᱮᱧ ᱟᱵᱚᱣᱟᱜ ᱵᱷᱟᱥᱟ ᱡᱩᱫᱤ ᱟᱵᱚ 8 ᱥᱤᱰᱩᱞ ᱡᱩᱫᱤ ᱵᱟᱭ ᱦᱩᱭ ᱠᱚᱜᱼᱟ, ᱱᱚᱣᱟ ᱥᱠᱩᱞ ᱦᱚᱸ ᱵᱟᱝ ᱦᱩᱭ ᱫᱟᱲᱮ ᱠᱚᱜᱼᱟ᱾ ᱟᱫᱚ ᱱᱚᱝᱠᱟ ᱜᱮ ᱩᱱᱠᱩ ᱟᱹᱰᱤ ᱜᱚᱴᱟᱝ ᱟᱵᱚᱣᱟᱜ ᱡᱮ ᱥᱚᱢᱟᱡᱽ ᱨᱮ ᱡᱮ ᱢᱟᱹᱡᱷᱤ ᱢᱚᱦᱚᱞ ᱠᱚ ᱡᱮ ᱯᱨᱚᱛᱷᱟ ᱞᱮᱠᱟᱛᱮ ᱡᱮ ᱠᱟᱹᱢᱤ ᱦᱚᱨᱟ ᱠᱚ ᱮᱦᱚᱵ ᱟᱠᱟᱫ ᱟᱹᱰᱤ ᱥᱮᱫᱟᱭ ᱠᱷᱚᱱᱟᱜ, ᱱᱚᱣᱟ ᱠᱚ ᱪᱮᱛᱟᱱ ᱛᱮ ᱨᱮᱦᱚᱸ ᱜᱟᱞᱢᱟᱨᱟᱣ ᱦᱩᱭᱩᱜ ᱠᱟᱱᱟ, ᱡᱟᱦᱟᱸ ᱠᱚ ᱵᱩᱡᱷᱟᱹᱣᱮᱫᱼᱟ ᱟᱨ ᱠᱚ ᱜᱚᱲᱚᱜᱼᱟ ᱢᱮᱱᱛᱮ ᱱᱟᱦᱟᱜ ᱠᱚ ᱞᱟᱹᱭ ᱟᱠᱟᱫᱼᱟ᱾ ᱟᱫᱚ ᱱᱟᱦᱟᱜ ᱱᱤᱭᱟᱹ ᱵᱞᱚᱠ ᱫᱷᱟᱨᱱᱟ ᱨᱮ ᱟᱨ ᱱᱟᱦᱟᱜ ᱱᱤᱭᱟᱹ ᱯᱚᱧᱪᱟᱭᱮᱛ ᱫᱷᱟᱨᱱᱟ ᱵᱟᱠᱷᱨᱟ ᱛᱮ ᱡᱮᱢᱚᱱ ᱩᱭᱦᱟᱹᱨ ᱫᱚᱦᱚ ᱟᱠᱟᱱᱟ, ᱟᱫᱚ ᱚᱱᱟ ᱠᱚᱨᱮ ᱱᱟᱦᱟᱜ ᱛᱤᱱᱟᱹᱝ ᱠᱚ ᱜᱚᱲᱚᱜ ᱠᱟᱱᱟ, ᱚᱱᱟ ᱠᱷᱚᱱ ᱜᱮ ᱱᱟᱦᱟᱜ ᱵᱟᱲᱟᱭᱚᱜᱼᱟ᱾ ᱟᱨ ᱛᱮᱦᱮᱧ ᱢᱤᱫᱴᱟᱝ ᱡᱚᱱᱚᱛᱟ ᱫᱚᱨᱵᱟᱨ ᱞᱤᱧ ᱟᱸᱡᱚᱢᱮᱫ ᱛᱟᱦᱮᱸᱫ, ᱩᱲᱤᱭᱟᱹ ᱠᱚᱣᱟᱜ᱾ ᱥᱩᱯᱨᱤᱢ ᱠᱳᱨᱴ ᱱᱚᱝᱠᱟ ᱢᱮᱛᱟ ᱟᱠᱟᱫ ᱠᱚᱣᱟᱭ ᱯᱩᱨᱤ ᱢᱚᱱᱫᱤᱨ ᱨᱮ, ᱡᱩᱜᱽ ᱡᱩᱜᱽ ᱠᱷᱚᱱ ᱚᱠᱚᱭ ᱠᱚ ᱵᱚᱸᱜᱟ ᱟᱹᱜᱩᱭᱮᱫᱼᱟ ᱠᱚ, ᱟᱫᱚ ᱩᱱᱠᱩ ᱫᱚ ᱵᱟᱝ ᱠᱚ ᱵᱚᱸᱜᱟ ᱫᱟᱲᱮᱭᱟᱜᱼᱟ ᱢᱮᱱᱛᱮ ᱱᱚᱝᱠᱟᱭ ᱢᱮᱱᱮᱫᱼᱟ ᱥᱩᱯᱨᱤᱢ ᱠᱳᱨᱴ᱾ ᱚᱱᱟ ᱠᱚ ᱪᱮᱛᱟᱱ ᱨᱮᱠᱚ ᱛᱚᱨᱡᱚᱢᱟᱭᱮᱫ ᱛᱟᱦᱮᱸᱫ᱾ ᱟᱫᱚ ᱵᱤᱥᱛᱤ ᱠᱟᱭᱛᱮ ᱱᱚᱰᱮ ᱡᱟᱦᱟᱸ ᱧᱮᱞ ᱮᱱᱟ, ᱩᱱᱠᱩ ᱵᱟᱵᱽᱲᱮ ᱠᱚ ᱟᱠᱚᱣᱟᱜ ᱡᱮ ᱨᱳᱡᱽᱜᱟᱨ ᱛᱟᱠᱚ ᱪᱟᱵᱟᱜ ᱞᱮᱠᱟ ᱠᱚ ᱩᱭᱦᱟᱹᱨᱮᱜᱼᱟ, ᱟᱨ ᱩᱱᱠᱩ ᱠᱚᱜᱮ ᱡᱟᱹᱥᱛᱤ ᱠᱚ ᱦᱩᱨᱤᱭᱮᱫ ᱛᱟᱦᱮᱸᱫ᱾ ᱟᱫᱚ ᱚᱱᱟ ᱠᱚ ᱪᱮᱛᱟᱱ ᱨᱮ ᱱᱩᱠᱩ ᱠᱚᱦᱚᱸ ᱠᱚ ᱢᱮᱱᱮᱜᱼᱟ, ᱮᱴᱟᱜ ᱠᱩᱛ ᱠᱚ, ᱡᱮᱢᱚᱱ ᱱᱚᱣᱟ ᱡᱩᱫᱤ ᱡᱚᱜᱚᱛᱚᱨᱚ ᱱᱟᱛᱷᱚ ᱡᱚᱜᱚᱱᱱᱟᱛᱷ ᱠᱟᱱᱟᱭ, ᱡᱷᱚᱛᱚ ᱫᱷᱚᱨᱚᱢ ᱨᱮᱱ ᱦᱚᱲ, ᱡᱷᱚᱛᱚ ᱞᱮᱠᱟᱱ ᱦᱚᱲ ᱜᱮ ᱱᱚᱰᱮ ᱫᱚᱠᱚ ᱥᱮᱱ ᱫᱟᱲᱮᱭᱟᱜᱼᱟ᱾ ᱮᱱᱠᱷᱟᱱ ᱟᱯᱮ ᱢᱟᱯᱮ ᱵᱚᱞᱚ ᱦᱚᱪᱚ ᱟᱠᱚ ᱠᱟᱱᱟ, ᱪᱮᱫ ᱦᱚᱸ ᱵᱟᱝᱟ᱾ ᱦᱮᱸ, ᱟᱫᱚ ᱱᱩᱭ ᱫᱚ ᱡᱚᱜᱚᱛ ᱨᱤᱱᱤᱡ ᱡᱚᱜᱚᱱᱱᱟᱛᱷ ᱫᱚ ᱪᱤᱠᱟᱹ ᱞᱮᱠᱟᱛᱮ ᱦᱩᱭᱩᱜᱼᱟ? ᱟᱨ ᱱᱚᱰᱮ ᱛᱮᱦᱮᱧ ᱥᱩᱯᱨᱤᱢ ᱠᱳᱨᱴ ᱮ ᱢᱮᱱ ᱟᱠᱟᱫᱼᱟ, ᱟᱯᱮ ᱯᱟᱨᱚᱢᱯᱚᱨᱤᱠ ᱵᱷᱟᱵᱽ ᱨᱮ ᱟᱯᱮ ᱯᱮ ᱵᱚᱸᱜᱟ ᱵᱩᱨᱩᱭᱮᱫᱼᱟ, ᱟᱯᱮ ᱫᱚ ᱵᱟᱯᱮ ᱵᱚᱸᱜᱟ ᱵᱩᱨᱩ ᱫᱟᱲᱮᱭᱟᱜ ᱠᱟᱱᱟ᱾ ᱱᱚᱣᱟ ᱪᱮᱛᱟᱱ ᱨᱮ ᱟᱯᱮ ᱪᱮᱫ ᱯᱮ ᱢᱮᱱᱮᱫᱼᱟ? ᱤᱱᱟᱹᱠᱷᱟᱱ ᱩᱱᱠᱩ ᱯᱩᱨᱟᱹ ᱠᱚ ᱠᱷᱟᱢᱩᱥ ᱩᱛᱟᱹᱨᱚᱜ ᱠᱟᱱᱟ᱾ ᱥᱩᱯᱨᱤᱢ ᱠᱳᱨᱴ ᱥᱚᱝᱵᱤᱫᱷᱟᱱ ᱞᱮᱠᱟᱛᱮ ᱞᱟᱹᱭᱮᱜᱼᱟ, ᱥᱚᱝᱵᱤᱫᱷᱟᱱ ᱫᱚᱯᱮ ᱢᱟᱱᱟᱣᱟ ᱥᱮ ᱵᱟᱛᱟᱣᱟ ᱥᱮ ᱵᱟᱝ? ᱥᱮ ᱟᱯᱮᱭᱟᱜ ᱱᱚᱣᱟ ᱨᱟᱭᱨᱤᱛ ᱜᱮ ᱛᱟᱯᱮ, ᱯᱚᱨᱚᱢᱯᱚᱨᱟ ᱜᱮ ᱥᱮᱬᱟ? ᱤᱱᱟᱹᱠᱷᱟᱱ ᱫᱚ ᱢᱚᱪᱟ ᱛᱟᱠᱚ ᱵᱚᱱᱫᱚᱜ ᱠᱟᱱᱟ᱾ ᱟᱫᱚ ᱱᱚᱰᱮ ᱠᱷᱚᱱ ᱡᱟᱦᱟᱸ ᱵᱟᱲᱟᱭᱮᱱᱟ, ᱟᱨ ᱱᱚᱝᱠᱟ ᱦᱚᱸ ᱩᱱᱠᱩ ᱠᱚ ᱢᱮᱱᱮᱜᱼᱟ, ᱱᱚᱰᱮ ᱫᱚ ᱦᱤᱱᱫᱩ ᱯᱟᱨᱚᱢᱯᱚᱨᱤᱠ ᱞᱮᱠᱟᱛᱮ ᱠᱟᱹᱢᱤ ᱦᱚᱨᱟ ᱦᱩᱭᱩᱜ ᱠᱟᱱᱟ᱾ ᱡᱩᱫᱤ ᱦᱩᱭᱩᱜ ᱠᱟᱱᱟ, ᱛᱟᱦᱚᱞᱮ ᱚᱠᱚᱭ ᱡᱤᱞ ᱡᱚᱢ ᱠᱟᱛᱮ ᱦᱮᱡ ᱟᱠᱟᱱᱟ, ᱰᱟᱹᱝᱨᱤ ᱡᱤᱞᱮ ᱡᱚᱢ ᱟᱠᱟᱫᱼᱟ, ᱮᱢᱟᱱ ᱛᱮᱢᱟᱱᱟᱜ ᱡᱚᱢ ᱠᱟᱛᱮ ᱠᱚ ᱦᱮᱡ ᱟᱠᱟᱱᱟ, ᱪᱤᱠᱟᱹᱛᱮ ᱞᱟᱡ ᱠᱷᱚᱱᱮᱢ ᱵᱟᱲᱟᱭᱟ? ᱟᱨ ᱱᱚᱝᱠᱟ ᱟᱹᱰᱤ ᱯᱨᱚᱠᱟᱨ ᱡᱩᱠᱛᱤ ᱛᱚᱨᱠᱚ ᱦᱩᱭᱩᱜ ᱠᱟᱱ ᱛᱟᱦᱮᱸᱫ᱾ ᱟᱫᱚ ᱱᱚᱜᱼᱚ ᱱᱚᱝᱠᱟ ᱡᱟᱦᱳᱠ ᱩᱱᱠᱩ ᱠᱚ ᱪᱮᱛᱟᱱ ᱨᱮ ᱛᱮᱦᱮᱧ ᱥᱩᱯᱨᱤᱢ ᱠᱳᱨᱴ ᱦᱚᱸ ᱛᱮᱦᱮᱧ ᱨᱳᱠ ᱮ ᱞᱟᱜᱟᱣ ᱟᱠᱟᱫᱼᱟ᱾ ᱟᱫᱚ ᱟᱵᱚᱣᱟᱜ ᱩᱭᱦᱟᱹᱨ ᱞᱮᱠᱟᱛᱮ, ᱟᱫᱚ ᱟᱵᱚᱣᱟᱜ ᱢᱟ ᱥᱚᱝᱵᱤᱫᱷᱟᱱ ᱜᱮ ᱵᱟᱹᱱᱩᱜ ᱟᱱᱟ, ᱟᱵᱚ ᱥᱚᱢᱟᱡᱽ ᱨᱮᱜᱮ ᱵᱟᱭ ᱞᱟᱹᱜᱩᱜ ᱠᱟᱱᱟ ᱥᱮ ᱵᱟᱠᱚ ᱵᱟᱲᱟᱭᱟ ᱡᱚᱱᱚᱛᱚᱱᱛᱨᱚ ᱪᱮᱫ ᱠᱟᱱᱟ᱾ ᱟᱨ ᱟᱵᱚ ᱱᱚᱜᱼᱚᱭ ᱵᱚᱱ ᱪᱷᱩᱴᱟᱹᱣ ᱟᱠᱟᱱᱟ᱾ ᱟᱫᱚ ᱟᱵᱚᱨᱮᱱ ᱛᱮᱦᱮᱧ ᱡᱟᱦᱟᱸ ᱵᱚᱱ ᱢᱮᱱᱮᱫᱼᱟ, ᱱᱤᱛᱚᱜ ᱩᱲᱤᱥᱥᱟ ᱨᱮᱦᱚᱸ ᱢᱮᱱᱟᱭᱟ ᱟᱵᱚ ᱟᱹᱫᱤᱵᱟᱹᱥᱤ ᱢᱩᱠᱷᱭᱚ ᱢᱚᱱᱛᱨᱤ ᱜᱮ, ᱟᱨ ᱨᱟᱥᱴᱨᱚᱯᱚᱛᱤ ᱦᱚᱸ ᱵᱷᱟᱨᱚᱛ ᱨᱤᱱᱤᱡ ᱮ ᱛᱟᱦᱮᱸ ᱠᱟᱱ ᱛᱟᱵᱚᱱᱟ᱾ ᱟᱫᱚ ᱱᱚᱜᱼᱚ ᱱᱚᱝᱠᱟ ᱡᱩᱫᱤ ᱟᱵᱚ ᱱᱚᱜᱼᱚ ᱱᱟ ᱫᱷᱟᱨᱚᱱᱟ ᱢᱟᱫᱽᱫᱷᱚᱢ ᱛᱮ ᱡᱩᱫᱤ ᱟᱵᱚᱣᱟᱜ ᱫᱟᱹᱵᱤ ᱵᱚᱱ ᱮᱢᱟ, ᱠᱷᱟᱱ ᱯᱟᱞᱮ ᱟᱵᱚᱣᱟᱜ ᱱᱤᱦᱟᱹᱛᱤ ᱥᱚᱝᱵᱤᱫᱷᱟᱱ ᱞᱟᱹᱜᱩᱜᱼᱟ᱾ ᱟᱨ ᱱᱚᱝᱠᱟ ᱦᱚᱸ ᱢᱟᱹᱡᱷᱤ ᱢᱚᱦᱚᱞ ᱠᱚᱦᱚᱸ ᱠᱚ ᱜᱟᱞᱢᱟᱨᱟᱣᱮᱫᱼᱟ, ᱡᱩᱫᱤ ᱛᱮᱦᱮᱧ ᱟᱵᱚ ᱡᱚᱱᱚᱛᱚᱱᱛᱨᱚ ᱡᱩᱫᱤ ᱞᱟᱹᱜᱩᱜᱼᱟ, ᱥᱚᱝᱵᱤᱫᱷᱟᱱ ᱡᱩᱫᱤ ᱞᱟᱹᱜᱩᱜᱼᱟ, ᱟᱵᱚᱣᱟᱜ ᱯᱚᱨᱚᱢᱯᱚᱨᱟ ᱛᱟᱵᱚᱱ ᱞᱩᱯᱩᱜᱼᱟ᱾ ᱱᱚᱝᱠᱟ ᱦᱚᱸ ᱜᱟᱞᱢᱟᱨᱟᱣ ᱟᱸᱡᱚᱢᱚᱜ ᱠᱟᱱᱟ ᱟᱠᱚᱣᱟᱜ ᱥᱳᱥᱟᱞ ᱢᱤᱰᱤᱭᱟ ᱠᱚᱨᱮ ᱡᱟᱦᱟᱸ ᱵᱚᱱ ᱧᱮᱞᱮᱜᱼᱟ᱾ ᱟᱨ ᱤᱱᱟᱹᱜᱮ ᱟᱹᱞᱤᱧ ᱫᱚ ᱱᱤᱭᱟᱹ ᱠᱷᱟᱴᱚ ᱢᱟᱪᱷᱟ ᱞᱟᱹᱭ ᱠᱟᱛᱮᱫ ᱜᱮ ᱢᱟ ᱫᱚᱦᱲᱟ ᱛᱮ ᱥᱟᱱᱟᱢ ᱠᱚᱜᱮ ᱜᱚᱰ ᱟᱨ ᱡᱚᱦᱟᱨ᱾ ᱢᱟ ᱱᱚᱰᱮ ᱞᱤᱧ ᱢᱩᱪᱟᱹᱫ ᱠᱮᱫ ᱛᱟᱞᱤᱧᱟ᱾